ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ᱾ ᱟᱨ ᱛᱮᱦᱮᱧ ᱜᱮ ᱞᱟᱥᱴ ᱱᱚᱣᱟ ᱨᱩᱢ ᱠᱷᱚᱱ ᱵᱷᱤᱰᱤᱭᱳ ᱮᱛᱚᱦᱚᱵ ᱮᱫ ᱤᱧ ᱱᱟᱦᱟᱜ᱾ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ ᱱᱟᱦᱟᱜ ᱱᱟᱣᱟ ᱚᱲᱟᱜ ᱠᱷᱚᱱ ᱵᱷᱤᱰᱤᱭᱳ ᱮᱛᱚᱦᱚᱵ ᱮᱫ ᱤᱧ᱾ ᱟᱨ ᱱᱚᱣᱟ ᱢᱟᱲᱟᱝ ᱵᱷᱤᱰᱤᱭᱳ ᱨᱮᱢᱟ ᱧᱮᱞᱮᱫ ᱛᱟᱦᱮᱱ ᱯᱮ ᱚᱞᱨᱮᱰᱤ ᱯᱮᱠᱤᱝ ᱮᱛᱚᱦᱚᱵ ᱦᱩᱭ ᱞᱮᱫᱼᱟ ᱞᱤᱧ᱾ ᱦᱚᱞᱟ ᱚᱲᱟᱜ ᱨᱮᱱᱟᱜ ᱠᱟᱹᱢᱤ ᱠᱚ ᱵᱟᱹᱜᱤ ᱠᱟᱛᱮ ᱯᱩᱨᱟᱹ ᱯᱮᱠᱤᱝ ᱪᱟᱵᱟ ᱟᱠᱟᱹᱧ᱾ ᱟᱨ ᱛᱮᱦᱮᱧ ᱥᱳᱱᱟ ᱫᱚ ᱥᱮᱱ ᱟᱠᱟᱱᱟ ᱱᱟᱦᱟᱜ ᱠᱟᱹᱢᱤ ᱛᱮ᱾ ᱩᱱᱤ ᱦᱤᱡᱩᱜ ᱟᱭ ᱱᱟᱦᱟᱜ 2ᱴᱟ ᱠᱚ ᱥᱮᱱ ᱱᱟᱦᱟᱜ, ᱛᱚᱠᱷᱚᱱ ᱜᱟᱹᱰᱤ ᱦᱤᱡᱩᱜᱼᱟ ᱱᱟᱦᱟᱜ, ᱜᱟᱹᱰᱤ ᱦᱮᱡ ᱞᱮᱠᱷᱟᱱ ᱜᱮ ᱡᱚᱛᱚ ᱯᱮᱠᱤᱝ ᱟᱹᱞᱤᱧ, ᱢᱟᱱᱮ ᱡᱚᱛᱚ ᱞᱟᱫᱮ ᱟᱹᱞᱤᱧ ᱱᱟᱦᱟᱜ ᱟᱨ ᱩᱴᱷᱟᱹ ᱟᱹᱞᱤᱧ ᱱᱟᱦᱟᱜ ᱱᱚᱰᱮ ᱠᱷᱚᱱ᱾ ᱟᱨ ᱛᱚ ᱱᱚᱜᱼᱚᱭ ᱧᱮᱞ ᱛᱟᱵᱚᱱ ᱯᱮ, ᱯᱩᱨᱟᱹ ᱯᱮᱠᱤᱝ ᱦᱩᱭ ᱪᱟᱵᱟ ᱟᱠᱟᱹᱧ, ᱯᱩᱨᱟᱹ ᱜᱩᱪᱷᱟᱹ ᱠᱟᱛᱮ ᱠᱟᱛᱮ ᱫᱚᱦᱚ ᱟᱠᱟᱹᱧ ᱯᱩᱨᱟᱹ, ᱡᱟᱛᱮ ᱚᱥᱩᱵᱤᱫᱷᱟ ᱵᱟᱝ ᱦᱩᱭᱩᱜ ᱢᱟ᱾ ᱟᱨ ᱱᱚᱣᱟ ᱥᱟᱭᱤᱰ ᱨᱮ ᱞᱩᱜᱽᱲᱤ ᱨᱮᱱᱟᱜ ᱯᱮᱠᱤᱝ ᱦᱩᱭ ᱠᱟᱱᱟ, ᱵᱟᱫ ᱵᱟᱹᱠᱤ ᱱᱚᱣᱟ ᱵᱟᱨᱭᱟ ᱛᱚᱠᱤᱭᱟ ᱨᱮᱱᱟᱜ ᱢᱟᱱᱮ ᱟᱹᱣᱨᱤ ᱯᱮᱠᱤᱝ ᱟᱹᱧ ᱱᱟᱦᱟᱜ᱾ ᱛᱚ ᱥᱳᱱᱟ ᱢᱮᱛᱟ ᱟᱠᱟᱫᱤᱧ ᱠᱟᱹᱴᱤᱡ ᱪᱩᱞᱩᱝ ᱵᱚᱥᱛᱟ ᱟᱹᱜᱩ ᱛᱟᱨᱟᱭ ᱢᱮ, ᱢᱟᱱᱮ ᱵᱩᱲᱟᱹ ᱟᱹᱜᱩ ᱛᱟᱨᱟᱭ ᱢᱮ, ᱛᱟᱦᱞᱮ ᱱᱚᱣᱟ ᱵᱟᱨᱭᱟ ᱯᱮᱠᱤᱝ ᱫᱟᱲᱮᱭᱟᱜ ᱟᱹᱧ, ᱛᱟᱦᱞᱮ ᱵᱮᱥᱛᱮ ᱤᱫᱤ ᱫᱟᱲᱮᱭᱟᱜ ᱟᱹᱧ, ᱵᱟᱠᱷᱟᱱ ᱱᱚᱣᱟ ᱪᱤᱠᱟᱹᱧ, ᱚᱠᱟᱨᱮ ᱥᱟᱢᱵᱟᱭ? ᱵᱟᱫ ᱵᱟᱹᱠᱤ ᱛᱚᱠᱤᱭᱟ ᱢᱟ ᱡᱷᱚᱛᱚ ᱞᱟᱜᱮᱡᱽ ᱨᱮ ᱥᱟᱢᱵᱟᱣ ᱟᱠᱟᱹᱧ, ᱟᱨ ᱱᱚᱣᱟ ᱥᱮᱬᱟ ᱥᱮᱬᱟ ᱛᱚᱠᱤᱭᱟ ᱫᱚ ᱚᱠᱟᱨᱮ ᱥᱟᱢᱵᱟᱭ? ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱜᱟᱱ ᱞᱟᱜᱮᱡᱽ ᱱᱚᱰᱮ ᱠᱷᱚᱱ ᱢᱮᱱᱟᱜᱼᱟ᱾ ᱱᱚᱣᱟ ᱠᱚᱨᱮ ᱵᱟᱨᱛᱚᱱ ᱢᱮᱱᱟᱜᱼᱟ, ᱱᱚᱣᱟ ᱵᱟᱨᱭᱟ ᱨᱮ ᱵᱟᱨᱛᱚᱱ ᱢᱮᱱᱟᱜᱼᱟ ᱱᱟᱦᱟᱜ᱾ ᱟᱨ ᱱᱚᱣᱟ ᱞᱩᱜᱽᱲᱤ ᱨᱮᱱᱟᱜ ᱜᱮ, ᱱᱚᱣᱟ ᱥᱟᱭᱤᱰ ᱡᱚᱛᱚ ᱞᱩᱜᱽᱲᱤ ᱨᱮᱱᱟᱜ, ᱟᱨ ᱱᱚᱣᱟ ᱨᱮᱦᱚᱸ ᱞᱩᱜᱽᱲᱤ ᱢᱮᱱᱟᱜᱼᱟ᱾ ᱢᱟ ᱱᱚᱣᱟᱴᱟᱜ ᱫᱚ ᱦᱟᱱᱟ ᱥᱟᱭᱤᱰ ᱤᱫᱤ ᱦᱩᱭᱩᱜᱼᱟ᱾ ᱟᱨ ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱡᱚᱸᱫᱽᱨᱟ ᱚᱸᱡᱽᱨᱟ ᱩᱰᱩᱠ ᱟᱠᱟᱱᱟ, ᱱᱚᱣᱟ ᱫᱚ ᱜᱤᱰᱤ ᱦᱩᱭᱩᱜᱼᱟ ᱱᱟᱦᱟᱜ᱾ ᱟᱨ ᱱᱚᱣᱟ ᱥᱟᱭᱤᱰ ᱨᱮᱦᱚᱸ ᱯᱮᱠᱤᱝ ᱦᱩᱭ ᱠᱟᱱᱟ, ᱱᱚᱣᱟ ᱥᱟᱭᱤᱰ ᱨᱮ ᱯᱟᱝᱠᱷᱟ ᱢᱟᱝᱠᱷᱟ ᱠᱚ ᱥᱟᱢᱵᱟᱣ ᱠᱤᱧ, ᱟᱨ ᱱᱚᱣᱟ ᱨᱮ ᱯᱷᱨᱤᱡᱽ ᱥᱟᱢᱵᱟᱣ ᱦᱩᱭᱩᱜᱼᱟ ᱱᱟᱦᱟᱜ᱾ ᱟᱨ ᱱᱚᱣᱟ ᱨᱮ ᱧᱮᱞ ᱫᱟᱲᱮᱭᱟᱜ ᱠᱟᱱᱟ ᱯᱮ, ᱟᱨ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱤᱧᱟᱹᱜ ᱢᱮᱠᱟᱯ ᱟᱭᱴᱮᱢ ᱨᱮᱱᱟᱜ, ᱢᱟᱱᱮ ᱤᱧ ᱦᱚᱸ ᱵᱟᱝ ᱵᱤᱞᱤᱵᱷ ᱫᱟᱲᱮᱭᱟᱜ ᱠᱟᱹᱱᱟᱹᱧ ᱡᱮ ᱢᱤᱫ ᱵᱩᱲᱟᱹ ᱦᱩᱭ ᱠᱟᱱᱟ ᱤᱧᱟᱹᱜ ᱢᱮᱠᱟᱯ ᱟᱭᱴᱮᱢ ᱨᱮᱱᱟᱜ ᱥᱟᱢᱟᱱ᱾ ᱟᱨ ᱱᱚᱣᱟ ᱥᱟᱭᱤᱰ ᱨᱮᱦᱚᱸ ᱡᱚᱛᱚ ᱯᱮᱠᱤᱝ ᱦᱩᱭ ᱠᱟᱱᱟ, ᱵᱟᱫ ᱵᱟᱹᱠᱤ ᱯᱮᱠᱤᱝ ᱵᱷᱤᱛᱨᱤ ᱨᱮ ᱱᱚᱣᱟ ᱵᱟᱹᱠᱤ ᱢᱮᱱᱟᱜᱼᱟ, ᱱᱚᱣᱟ ᱛᱮ ᱯᱮᱠᱤᱝ ᱦᱩᱭᱩᱜᱼᱟ, ᱟᱨ ᱵᱟᱫ ᱵᱟᱹᱠᱤ ᱡᱷᱚᱛᱚ ᱦᱩᱭ ᱪᱟᱵᱟ ᱟᱠᱟᱱᱟ ᱚᱞᱢᱳᱥᱴ᱾ ᱟᱨ ᱠᱷᱟᱹᱞᱤ ᱱᱚᱣᱟ ᱯᱷᱨᱤᱡᱽ ᱟᱨ ᱱᱚᱣᱟ ᱰᱨᱮᱥᱤᱝ ᱴᱮᱵᱤᱞ, ᱱᱚᱣᱟ ᱵᱟᱨᱭᱟ ᱠᱟᱹᱴᱤᱡ ᱯᱩᱪᱷᱟᱹ ᱦᱩᱭᱩᱜᱼᱟ᱾ ᱯᱩᱪᱷᱟᱹ ᱞᱮᱠᱷᱟᱱ ᱜᱮ ᱠᱟᱹᱢᱤ ᱪᱟᱵᱟ᱾ ᱛᱟᱨᱯᱚᱨ ᱥᱳᱱᱟ ᱦᱮᱡ ᱞᱮᱠᱷᱟᱱ ᱱᱟ, ᱛᱟᱨᱯᱚᱨ ᱥᱮᱱᱚᱜ ᱟᱹᱞᱤᱧ ᱱᱟ᱾ ᱟᱨ ᱮᱠᱷᱚᱱᱳ ᱠᱳᱱᱳ ᱴᱷᱤᱠ ᱵᱟᱹᱱᱩᱜᱼᱟ, ᱛᱮᱦᱮᱧ ᱥᱮ ᱜᱟᱯᱟ᱾ ᱮᱠᱪᱩᱭᱮᱞᱤ ᱛᱮᱦᱮᱧ ᱨᱮᱱᱟᱜ ᱜᱮᱛᱚ ᱯᱞᱮᱱ ᱢᱮᱱᱟᱜᱼᱟ, ᱡᱩᱫᱤ ᱡᱷᱚᱛᱚ ᱠᱤᱪᱷᱩ ᱴᱷᱤᱠ ᱴᱷᱟᱠ ᱛᱟᱦᱮᱱᱟ ᱱᱟ, ᱛᱚ ᱧᱮᱞ ᱫᱟᱲᱮᱭᱟᱜᱼᱟ ᱯᱮ ᱱᱚᱣᱟ ᱵᱞᱚᱜ ᱨᱮᱜᱮ ᱛᱮᱦᱮᱧ ᱜᱮ ᱩᱪᱟᱹᱲᱚᱜ ᱟᱹᱞᱤᱧ ᱱᱟᱦᱟᱜ᱾ ᱟᱨ ᱫᱟᱠᱟ ᱚᱲᱟᱜ ᱨᱮᱱᱟᱜ ᱠᱟᱹᱢᱤ ᱠᱚ ᱚᱞᱢᱳᱥᱴ ᱪᱟᱵᱟ, ᱡᱚᱛᱚ ᱱᱚᱣᱟ ᱠᱚ ᱡᱚᱛᱚ ᱠᱷᱟᱹᱞᱤ ᱪᱟᱵᱟ ᱟᱠᱟᱹᱧ, ᱜᱮᱥ ᱯᱷᱮᱥ ᱠᱚ ᱡᱚᱛᱚ ᱯᱟᱨᱪᱟ ᱪᱟᱵᱟ ᱟᱠᱟᱹᱧ᱾ ᱠᱷᱟᱹᱞᱤ ᱱᱚᱣᱟ ᱠᱚᱭᱮᱠᱴᱟ ᱥᱟᱢᱟᱱ ᱢᱮᱱᱟᱜᱼᱟ, ᱚᱱᱟ ᱧᱮᱞ ᱦᱩᱭᱩᱜᱼᱟ, ᱚᱠᱟ ᱜᱤᱰᱤ ᱠᱷᱟᱱ ᱜᱤᱰᱤᱭᱟᱹᱧ, ᱵᱟᱝᱠᱷᱟᱱ ᱤᱫᱤ ᱠᱷᱟᱱ ᱤᱫᱤᱭᱟᱹᱧ ᱦᱟᱸᱜ᱾ ᱟᱨ ᱱᱚᱝᱠᱟ ᱴᱩᱠᱴᱟᱠ ᱠᱟᱹᱢᱤ ᱢᱮᱱᱟᱜᱼᱟ᱾ ᱛᱚ ᱪᱚᱞᱚ, ᱤᱧ ᱯᱷᱟᱴᱟᱯᱷᱟᱴ ᱠᱟᱹᱴᱤᱡ ᱪᱩᱞᱩᱝ ᱱᱚᱣᱟ ᱵᱟᱨᱭᱟ ᱯᱩᱪᱷᱟᱹ ᱞᱟᱹᱜᱤᱫ, ᱛᱟᱨᱯᱚᱨ ᱥᱳᱱᱟ ᱦᱮᱡ ᱞᱮᱠᱷᱟᱱ ᱛᱟᱨᱯᱚᱨ ᱟᱵᱟᱨ ᱫᱮᱠᱷᱟᱜ ᱟᱵᱚᱱ ᱦᱟᱸᱜ᱾ ᱵᱟᱯᱨᱮ, ᱢᱟᱱᱮ ᱪᱮᱫ ᱞᱟᱹᱭᱟ ᱠᱚ, ᱡᱷᱚᱛᱚ ᱧᱮᱞ ᱫᱟᱲᱮᱭᱟᱜ ᱠᱟᱱᱟ ᱯᱮ, ᱩᱱᱤ ᱫᱮᱠᱷᱟ ᱟᱠᱟᱫ ᱯᱮ ᱥᱮ ᱵᱟᱝᱟ, ᱯᱩᱨᱟᱹᱯᱩᱨᱤ ᱩᱱᱤ ᱜᱮ ᱯᱮᱠᱤᱝ ᱟᱠᱟᱫ᱾ ᱤᱧ ᱠᱷᱟᱹᱞᱤ ᱯᱷᱮᱱ ᱛᱮᱫ ᱟᱲᱟᱜ ᱟᱠᱟᱫᱟᱹᱧ᱾ ᱟᱨ A to Z ᱩᱱᱤ ᱜᱮ ᱠᱚᱨᱟᱣ ᱟᱠᱟᱫ᱾ ᱤᱧ ᱫᱚ ᱠᱷᱟᱹᱞᱤ, ᱟᱡ ᱚᱱᱟ ᱵᱟᱝ ᱠᱚᱨᱟᱣ ᱞᱮᱫᱼᱟ᱾ ᱛᱚ all credit goes to ᱩᱱᱤ ᱜᱮ᱾ ᱢᱚᱱᱮᱨ ᱢᱚᱛᱚ ᱯᱮᱠᱤᱝ ᱟᱠᱟᱫ ᱤᱧ ᱛᱚ᱾ ᱦᱮᱸ, ᱯᱮᱠᱤᱝ ᱴᱷᱤᱠ ᱴᱷᱟᱠ ᱜᱮᱭᱟ, ᱠᱷᱟᱹᱞᱤ ᱴᱨᱟᱱᱥᱯᱳᱨᱴᱮᱥᱚᱱ ᱚᱱᱟ ᱦᱚᱸ ᱢᱤᱫᱴᱮᱡ ᱡᱷᱟᱢᱮᱞᱟ᱾ ᱟᱞᱚᱯᱮ ᱞᱟᱹᱭᱟ, ᱢᱟᱱᱮ ᱵᱮᱥ ᱚᱱᱚᱨᱦᱟᱢ ᱧᱟᱢ ᱟᱹᱰᱤ ᱠᱚᱥᱴᱚ, ᱟᱹᱰᱤ ᱠᱚᱥᱴᱚ᱾ ᱚᱠᱚᱭ ᱧᱟᱢ ᱟᱠᱟᱫ ᱩᱱᱤ ᱠᱷᱚᱱ ᱨᱟᱹᱥᱠᱟᱹ ᱟᱨ ᱚᱠᱚᱭ ᱵᱟᱹᱪᱩᱜ ᱠᱚᱣᱟ᱾ ᱟᱨ ᱱᱚᱣᱟ ᱱᱤᱛᱚᱜ ᱜᱮ ᱦᱮᱡ ᱠᱟᱱᱟᱭ᱾ ᱦᱳᱭ, ᱪᱚᱸᱫᱟ ᱠᱚᱦᱚᱸ ᱵᱟᱹᱞᱤᱧ ᱪᱚᱸᱫᱟ ᱦᱚᱪᱚ, ᱢᱟᱱᱮ ᱩᱱᱤ ᱦᱚᱸ ᱢᱟᱱᱟ ᱠᱮᱫ ᱞᱮ ᱵᱟᱝ ᱪᱚᱸᱫᱟᱭ ᱛᱮᱦᱮᱧ ᱫᱚ, ᱚᱱᱟ ᱠᱷᱟᱹᱛᱤᱨ ᱯᱨᱚᱥᱟᱫ ᱟᱹᱜᱩ ᱟᱠᱟᱫ ᱞᱤᱧ᱾ ᱦᱳᱭ, ᱱᱚᱣᱟ ᱫᱚ ᱠᱤᱨᱤᱧ ᱟᱹᱜᱩ ᱟᱠᱟᱫ᱾ ᱱᱚᱣᱟ ᱟᱹᱰᱤ ᱜᱟᱱ ᱩᱛᱩ ᱢᱮᱱᱟᱜᱼᱟ, ᱱᱚᱣᱟ ᱢᱤᱫᱴᱟᱝ ᱩᱛᱩ, ᱱᱚᱣᱟ ᱢᱤᱫᱴᱟᱝ ᱩᱛᱩ, ᱱᱚᱣᱟ ᱫᱚ ᱪᱮᱫ ᱞᱟᱹᱭ ᱜᱮᱭᱟ ᱠᱚ ᱩᱲᱤᱭᱟ ᱛᱮ? ᱵᱮᱝᱜᱚᱞ ᱨᱮᱫᱚ ᱯᱳᱞᱟᱣ ᱴᱟᱭᱤᱯ ᱟᱨᱠᱤ᱾ ᱟᱞᱮ ᱫᱚ ᱯᱚᱱᱤᱠᱟ᱾ ᱠᱚᱱᱤᱠᱟ, ᱠᱚᱱᱤᱠᱟ᱾ ᱠᱚᱱᱤᱠᱟ, ᱤᱧ ᱯᱚᱱᱤᱠᱟ ᱞᱟᱹᱭ᱾ ᱟᱨ ᱱᱚᱣᱟ ᱰᱟᱹᱞᱤ ᱢᱮᱱᱟᱜᱼᱟ, ᱱᱚᱣᱟ ᱨᱮ ᱪᱟᱴᱱᱤ ᱢᱮᱱᱟᱜᱼᱟ, ᱟᱨ ᱢᱤᱫᱴᱟᱝ ᱜᱮ ᱯᱟᱨᱥᱮᱞ ᱟᱹᱜᱩ ᱠᱟᱜ, ᱢᱤᱫᱴᱟᱝ ᱠᱷᱟᱱ ᱜᱮ ᱦᱩᱭᱩᱜ ᱛᱟᱹᱞᱤᱧᱟ ᱱᱟᱦᱟᱜ᱾ ᱱᱤᱛᱚᱜ ᱤᱧ ᱦᱚᱸ ᱡᱚᱢᱟᱹᱧ ᱱᱟ, ᱛᱟᱨᱯᱚᱨ ᱱᱚᱣᱟ ᱠᱚ ᱡᱷᱚᱛᱚ ᱤᱫᱤ ᱦᱩᱭᱩᱜᱼᱟ ᱱᱟ᱾ ᱦᱳᱭ᱾ ᱱᱤᱛᱚᱜ ᱜᱮᱛᱚ? ᱛᱮᱦᱮᱧ ᱜᱮᱛᱚ? ᱱᱚᱜᱼᱚᱭ ᱚᱱᱟ ᱠᱷᱟᱹᱛᱤᱨ ᱞᱚᱜᱚᱱ ᱞᱚᱜᱚᱱᱚᱜ ᱠᱟᱹᱱᱟᱹᱧ, ᱡᱚᱢ ᱵᱟᱲᱟ ᱠᱟᱛᱮ ᱩᱱᱠᱩ ᱦᱤᱡᱩᱜ ᱠᱟᱱᱟ ᱠᱚ ᱱᱟᱦᱟᱜ, ᱩᱱᱠᱩ ᱦᱚᱸ ᱡᱚᱢ ᱵᱟᱲᱟ ᱠᱟᱛᱮ ᱱᱟᱦᱟᱜ ᱦᱮᱡ ᱥᱟᱶ ᱛᱚᱨᱟ ᱜᱮ ᱱᱟᱦᱟᱜ ᱫᱮᱠᱷᱟᱣ ᱟᱯᱮᱭᱟᱞᱤᱧ, ᱵᱟᱹᱭ ᱵᱟᱹᱭ ᱛᱮ ᱤᱫᱤᱭᱟᱞᱤᱧ᱾ ᱪᱚᱞᱚ, ᱡᱚᱢ ᱞᱮᱜᱮ ᱞᱤᱧ᱾ ᱟᱨ ᱪᱮᱫ ᱞᱟᱹᱭᱟᱞᱤᱧ? ᱦᱳᱭ, ᱡᱚᱢ ᱞᱮᱜᱮ ᱞᱤᱧ᱾ ᱪᱮᱫ ᱚᱵᱚᱥᱛᱟ ᱧᱮᱞ ᱛᱟᱵᱚᱱ ᱯᱮ᱾ ᱱᱚᱰᱮ ᱛᱟᱦᱮᱸ ᱞᱮᱱᱟ ᱟᱞᱢᱤᱨᱟ, ᱟᱞᱢᱤᱨᱟ ᱫᱚ ᱤᱫᱤ ᱦᱩᱭ ᱠᱟᱜᱼᱟ ᱠᱚ ᱟᱨ ᱵᱮᱰ ᱠᱚ ᱟᱲᱟᱜ ᱠᱟᱛᱮ ᱫᱚᱦᱚ ᱠᱟᱜᱼᱟ ᱞᱤᱧ ᱱᱟᱦᱟᱜ, ᱱᱚᱣᱟ ᱜᱚᱫᱟ ᱠᱚ ᱤᱫᱤᱭᱟᱠᱚ᱾ ᱛᱚ ᱪᱚᱞᱚ ᱫᱮᱠᱷᱟᱭ ᱯᱮ ᱪᱮᱠᱟ ᱤᱫᱤᱜ ᱟᱠᱚ᱾ ᱟᱨ ᱵᱟᱦᱨᱮ ᱨᱮᱱᱟᱜ ᱚᱵᱚᱥᱛᱟ ᱱᱚᱝᱠᱟ᱾ ᱮ ᱦᱚᱸ, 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 ᱦᱚᱸ᱾ ᱫᱮᱠᱷᱤ ᱠᱤ? ᱥᱩᱱ ᱫᱮᱠᱷᱤ᱾ ᱥᱩᱱ᱾ ᱦᱚᱲ ᱠᱚᱛᱷᱟ ᱥᱩᱱ ᱟᱱᱛᱟᱨ᱾ ᱧᱮᱞᱮᱫ ᱛᱟᱦᱮᱱ ᱯᱮ, ᱡᱤᱱᱤᱥ ᱢᱟ ᱜᱟᱹᱰᱤ ᱨᱮ ᱞᱟᱫᱮᱭᱮᱫ ᱛᱟᱦᱮᱱᱟᱞᱮ᱾ ᱛᱚ ᱱᱤᱛᱚᱜ ᱚᱸᱰᱮ ᱠᱷᱚᱱ ᱟᱲᱟᱜ ᱠᱟᱛᱮ ᱦᱮᱡ ᱦᱩᱭᱱᱟᱞᱮ ᱱᱟᱦᱟᱜ᱾ ᱟᱨ ᱱᱚᱜᱼᱚᱭ ᱱᱩᱭ ᱫᱚ ᱜᱟᱹᱰᱤ ᱪᱟᱹᱞᱩᱭᱮᱫᱼᱟᱭ, ᱟᱹᱞᱤᱧ ᱫᱚ ᱜᱟᱹᱰᱤ ᱨᱮ ᱢᱮᱱᱟᱜ ᱞᱤᱧᱟ ᱱᱟᱦᱟᱜ, ᱟᱨ ᱯᱟᱹᱪᱷᱞᱟᱹ ᱨᱮ ᱚᱱᱟ ᱜᱟᱹᱰᱤ ᱦᱤᱡᱩᱜ ᱠᱟᱱᱟ, ᱥᱮᱬᱟ ᱜᱟᱹᱰᱤᱴᱟᱜ᱾ ᱛᱚ ᱪᱚᱞᱚ, ᱮᱠᱮᱵᱟᱨᱮ ᱥᱮᱴᱮᱨ ᱠᱟᱛᱮ ᱛᱟᱨᱯᱚᱨ ᱫᱮᱠᱷᱟᱭᱮᱫ ᱯᱮᱭᱟᱞᱤᱧ ᱱᱟᱦᱟᱜ, ᱵᱟᱝᱠᱷᱟᱱ ᱟᱯᱮ ᱛᱤᱸᱜᱩᱱ ᱢᱮ᱾ ᱟᱨ ᱠᱟᱹᱴᱤᱡ ᱪᱩᱞᱩᱝ ᱵᱟᱹᱠᱤ ᱢᱮᱱᱟᱜᱼᱟ᱾ ᱵᱷᱟᱲᱟ ᱚᱲᱟᱜ ᱛᱤᱥ ᱦᱚᱸ ᱟᱞᱚᱯᱮ ᱦᱟᱛᱟᱭᱟ᱾ ᱚᱱᱟ ᱨᱮᱱᱟᱜ ᱨᱮᱠᱚᱢᱮᱱᱰ ᱟᱹᱞᱤᱧ᱾ ᱚᱱᱟ ᱨᱮᱱᱟᱜ ᱥᱴᱳᱨᱤ ᱴᱟ ᱤᱧ ᱯᱚᱨᱮᱛᱮ ᱯᱷᱨᱤ ᱞᱮᱠᱷᱟᱱ ᱞᱟᱹᱭ ᱟᱯᱮᱭᱟᱹᱧ ᱱᱟᱦᱟᱜ ᱪᱮᱫ ᱦᱩᱭᱱᱟ ᱱᱤᱛᱚᱜ ᱨᱮ᱾ ᱱᱚᱜᱼᱚᱭ ᱜᱟᱹᱰᱤ ᱦᱚᱸ ᱥᱮᱴᱮᱨᱮᱱᱟ᱾ ᱛᱚ ᱯᱷᱟᱭᱱᱟᱞᱤ ᱥᱮᱴᱮᱨ ᱵᱟᱲᱟ ᱠᱟᱛᱮ ᱡᱤᱱᱤᱥ ᱠᱚ ᱟᱹᱜᱩ ᱮᱛᱚᱦᱚᱵ ᱟᱠᱟᱫ ᱠᱚ᱾ ᱛᱚ ᱧᱮᱞ ᱛᱟᱵᱚᱱ ᱯᱮ, ᱯᱩᱨᱟᱹ ᱱᱚᱜᱼᱚᱭ ᱱᱚᱣᱟ ᱠᱚ ᱯᱩᱨᱟᱹ ᱫᱚᱦᱚ ᱯᱮᱨᱮᱡ ᱪᱟᱵᱟ ᱟᱠᱟᱫ ᱞᱤᱧ, ᱱᱚᱣᱟ ᱠᱚ ᱡᱚᱛᱚ ᱫᱚᱦᱚ ᱯᱮᱨᱮᱡ ᱪᱟᱵᱟ ᱟᱠᱟᱫ ᱞᱤᱧ᱾ ᱟᱨ ᱥᱚᱡᱟᱣ ᱫᱚ ᱴᱟᱭᱤᱢ ᱞᱟᱜᱟᱜᱼᱟ ᱱᱟᱦᱟᱜ᱾ ᱱᱤᱛᱚᱜ ᱞᱟᱥᱴ ᱟᱨ ᱢᱤᱫᱴᱟᱝ ᱜᱮ ᱡᱤᱱᱤᱥ ᱵᱟᱹᱠᱤ ᱢᱮᱱᱟᱜᱼᱟ, ᱞᱟᱥᱴ ᱟᱞᱢᱤᱨᱟ ᱛᱮᱫ ᱜᱮ ᱵᱚᱞᱚ ᱞᱮᱠᱷᱟᱱ ᱜᱮ ᱵᱟᱥ ᱦᱩᱭᱱᱟ, ᱟᱫᱚ ᱵᱟᱝ ᱞᱟᱜᱟᱜᱼᱟ᱾ ᱛᱚ ᱱᱚᱜᱼᱚᱭ ᱟᱹᱜᱩᱭᱮᱫᱼᱟ ᱠᱚ, ᱛᱚ ᱚᱱᱟ ᱠᱷᱟᱹᱛᱤᱨ ᱠᱮᱢᱮᱨᱟ ᱨᱮᱰᱤ ᱠᱟᱛᱮ ᱜᱮ ᱢᱮᱱᱟᱹᱧ᱾ ᱯᱩᱱ ᱦᱚᱲ ᱛᱮ ᱪᱷᱩᱴᱟᱹᱣ ᱠᱟᱱᱟ ᱠᱚ ᱛᱚ᱾ ଏଇଠି, ଏଇଠି। ହଁ, ହଁ। ସେ କଣ? ସେତିକି, ସେତିକି, ସେତିକି। ହେ ପ୍ରଭୁ, ହେ ପ୍ରଭୁ। ଏତିକି ତ ମତେ ଶିଖେଇ ଦେଲା ଯେ ମୁଁ ଆଉ ଭଡ଼ା ଘରେ ରହିବି। ଜାଗା କିଣି। ଟିକେ ପାଣି ଫାଣି ଦିଅ ରେ। ନେ, ᱱᱚᱣᱟ ᱤᱫᱤ ᱢᱮ, ᱱᱚᱣᱟ ᱫᱟᱜ ᱵᱳᱛᱚᱞ ᱤᱫᱤ ᱢᱮ ᱥᱮ᱾ ᱯᱟᱱᱤ ᱯᱩᱨᱟᱹ ᱟᱹᱜᱩ ᱪᱟᱵᱟ ᱠᱮᱜᱼᱟ ᱞᱤᱧ᱾ ᱮᱠᱪᱩᱭᱮᱞᱤ ᱮᱠᱥᱟᱭᱤᱴᱢᱮᱱᱴ ᱦᱚᱸ ᱵᱩᱡᱷᱟᱹᱜ ᱜᱮᱭᱟ, ᱱᱟᱣᱟ ᱚᱲᱟᱜ ᱛᱮ ᱪᱟᱞᱟᱣ ᱞᱮᱠᱷᱟᱱ ᱢᱤᱫᱴᱤᱡ ᱮᱠᱥᱟᱭᱤᱴᱢᱮᱱᱴ ᱦᱚᱸ ᱵᱩᱡᱷᱟᱹᱜ ᱜᱮᱭᱟ, ᱮᱠᱥᱯᱤᱨᱤᱭᱮᱱᱥ ᱱᱟᱣᱟ ᱠᱤᱪᱷᱩ ᱪᱮᱫ ᱜᱮᱭᱟᱞᱤᱧ, ᱱᱚᱣᱟ ᱢᱟ ᱥᱚᱛᱚ ᱠᱟᱛᱷᱟ᱾ ᱠᱤᱱᱛᱩ ᱵᱷᱟᱲᱟ ᱚᱲᱟᱜ ᱫᱚ ᱵᱟᱝᱟ, ᱪᱷᱟᱲᱚ, ᱚᱱᱟ ᱠᱟᱛᱷᱟ ᱢᱟ ᱞᱟᱹᱭ ᱞᱮᱠᱷᱟᱱ ᱢᱟ ᱱᱤᱛᱚᱜ ᱠᱟᱹᱦᱱᱤ ᱮᱛᱚᱦᱚᱵᱟ᱾ ᱟᱨ ᱦᱮᱡ ᱥᱟᱶ ᱛᱚᱨᱟ ᱜᱮ ᱟᱵᱚ ᱚᱱᱚᱨ ᱦᱟᱲᱟᱢ ᱵᱩᱰᱷᱤ ᱛᱟᱞᱮ ᱱᱟᱣᱟᱱᱤᱡ᱾ ᱱᱟᱣᱟᱱᱤᱡ ᱱᱚᱝᱠᱟᱛᱮ ᱛᱮᱦᱮᱧ ᱮᱢ ᱟᱠᱟᱫ ᱫᱟᱨᱟᱢ ᱦᱚᱪᱚ ᱟᱠᱟᱫ ᱞᱤᱧᱟᱭ᱾ ᱦᱳᱭ, ᱯᱩᱱᱭᱟ ᱰᱩᱸᱵᱩᱜ ᱯᱤᱴᱷᱟᱹ᱾ ᱰᱩᱸᱵᱩᱜ ᱯᱤᱴᱷᱟᱹ, ᱱᱚᱣᱟ ᱫᱚ ᱯᱟᱭᱤᱥ᱾ ᱯᱟᱭᱤᱥ᱾ ᱚᱱᱟ ᱵᱟᱨᱭᱟ ᱠᱷᱤᱨᱤ ᱦᱚᱸ ᱯᱤᱴᱷᱟᱹ᱾ ᱞᱟᱹᱭ ᱫᱟᱲᱮᱭᱟᱜᱼᱟ ᱯᱮ᱾ ᱦᱳᱭ, ᱚᱱᱟ ᱵᱟᱨᱭᱟ ᱯᱤᱴᱷᱟᱹ ᱟᱨ ᱱᱚᱣᱟ ᱫᱚ ᱵᱟᱨᱭᱟ ᱞᱟᱹᱰᱩ ᱢᱮᱱᱟᱜᱼᱟ᱾ ᱦᱳᱭ᱾ ᱟᱨ ᱱᱚᱣᱟ ᱫᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟᱞᱤᱧ, ᱱᱚᱣᱟ ᱫᱚ ᱥᱚᱲᱮ ᱫᱟᱠᱟ ᱠᱟᱱᱟ ᱥᱮ ᱩᱛᱩ ᱠᱟᱱᱟ ᱥᱮ ᱡᱟᱦᱟᱱᱟᱜ ᱠᱟᱱᱟ᱾ ᱰᱤᱱᱟᱨ ᱫᱚ ᱦᱩᱭᱮᱱ ᱛᱟᱹᱞᱤᱧᱟ᱾ ᱦᱳᱭ, ᱮᱠᱪᱩᱭᱮᱞᱤ ᱞᱤᱧ ᱵᱷᱟᱹᱵᱤ ᱛᱟᱦᱮᱱᱟᱞᱤᱧ ᱰᱤᱱᱟᱨ ᱛᱮ ᱵᱟᱦᱟᱨ ᱛᱮ ᱪᱟᱞᱟᱜ ᱟᱹᱞᱤᱧ, ᱱᱚᱰᱮ ᱢᱟ ᱥᱤᱯᱷᱴ ᱟᱠᱟᱱᱟᱞᱤᱧ, ᱪᱮᱫ ᱦᱚᱸ ᱵᱟᱝ ᱦᱩᱭᱱᱟ, ᱟᱨ ᱱᱤᱛᱚᱜ ᱥᱤᱸᱜᱮᱞ ᱵᱮᱲᱟ ᱦᱩᱭᱱᱟ, ᱟᱨ ᱱᱤᱛᱚᱜ ᱛᱤᱭᱟᱹᱨᱮ ᱵᱮᱱᱟᱣ ᱥᱮᱴᱤᱝ ᱠᱟᱛᱮ ᱜᱮᱥ ᱠᱚ ᱪᱚᱸᱫᱟ ᱠᱚ ᱰᱮᱨᱤᱜ ᱛᱟᱹᱞᱤᱧᱟ᱾ ᱚᱱᱟ ᱠᱷᱟᱹᱛᱤᱨ ᱛᱮ ᱡᱟᱥᱴ ᱢᱟᱱᱮ ᱟᱹᱞᱤᱧᱟᱜ ᱵᱷᱟᱜᱽᱭᱚ ᱩᱱᱤ ᱟᱹᱜᱩ ᱟᱠᱟᱫ ᱞᱤᱧᱟᱭ, ᱛᱚ ᱛᱮᱦᱮᱧᱟᱜ ᱰᱤᱱᱟᱨ ᱫᱚ ᱦᱩᱭᱮᱱ ᱛᱟᱹᱞᱤᱧᱟ᱾ ᱱᱚᱰᱮ ᱜᱮ ᱡᱚᱢ ᱵᱟᱲᱟ ᱠᱟᱛᱮ ᱟᱫᱚ ᱛᱮᱦᱮᱧ ᱫᱚ ᱡᱟᱹᱯᱤᱫ᱾ ᱟᱨ ᱛᱮᱦᱮᱧ ᱵᱮᱰ ᱦᱚᱸ ᱵᱟᱹᱞᱤᱧ ᱟᱴᱮᱫ ᱟᱠᱟᱫ ᱞᱤᱧ, ᱠᱷᱟᱹᱞᱤ ᱜᱚᱫᱟ ᱛᱮᱫ ᱜᱮ ᱟᱴᱮᱫ ᱟᱠᱟᱫ ᱞᱤᱧ᱾ ᱦᱳᱭ, ᱚᱱᱟ ᱠᱚᱫᱚ ᱵᱟᱹᱞᱤᱧ ᱠᱚᱨᱟᱣ ᱞᱮᱫᱼᱟ, ᱞᱟᱸᱜᱟ ᱪᱟᱵᱟᱭᱮᱱᱟᱹᱧ, ᱢᱟᱱᱮ ᱰᱤᱭᱩᱴᱤ ᱠᱚ ᱦᱮᱡ ᱠᱟᱛᱮ ᱠᱟᱹᱢᱤ ᱞᱟᱸᱜᱟ ᱵᱟᱲᱟ ᱠᱟᱛᱮ᱾ ᱟᱨ ᱵᱷᱟᱹᱵᱤ ᱞᱤᱧ ᱜᱤᱫᱽᱨᱟᱹ ᱦᱚᱦᱚ ᱟᱠᱚᱣᱟ ᱠᱚ, ᱠᱤᱱᱛᱩ ᱵᱟᱠᱚ ᱦᱮᱡ ᱞᱮᱱᱟ ᱠᱚ᱾ ᱩᱱᱠᱩ ᱪᱮᱫ ᱠᱚ ᱠᱟᱹᱢᱤ ᱛᱟᱦᱮᱸᱭᱮᱱᱟ, ᱛᱚ ᱤᱧ ᱜᱮ ᱠᱚᱨᱟᱣ ᱦᱩᱭᱮᱱ ᱛᱤᱧᱟ᱾ ᱠᱷᱟᱹᱞᱤ ᱵᱟᱨ ᱦᱚᱲ ᱜᱮ ᱜᱚᱲᱚ ᱦᱮᱡ ᱞᱮᱱᱟ᱾ ᱩᱱᱤ ᱢᱟᱱᱮ ᱩᱱᱤ ᱫᱚ ᱠᱷᱟᱹᱞᱤ ᱵᱟᱝᱟ, ᱮᱠᱪᱩᱭᱮᱞᱤ ᱤᱧᱟᱹᱜ ᱠᱟᱹᱢᱤ ᱫᱚ ᱛᱟᱦᱮᱸ ᱞᱮᱱᱟ, ᱮᱠᱪᱩᱭᱮᱞᱤ ᱤᱧᱟᱹᱜ ᱯᱮᱠᱤᱝ ᱠᱟᱹᱢᱤ ᱛᱟᱦᱮᱸ ᱞᱮᱱᱟ, ᱯᱮᱠᱤᱝ ᱞᱤᱧ ᱵᱟᱨ ᱯᱮ ᱫᱤᱱ ᱠᱷᱚᱱ᱾ ᱦᱳᱭ, ᱟᱨ ᱩᱱᱤ ᱫᱚ ᱴᱷᱤᱠ, ᱴᱷᱤᱠ᱾ ᱟᱵᱟᱨ ᱪᱮᱫ, ᱱᱚᱣᱟ ᱮᱠᱷᱚᱱᱳ ᱤᱧᱟᱹᱜ 10-15 ᱫᱤᱱ ᱞᱟᱜᱟᱜᱼᱟ ᱱᱚᱣᱟ ᱥᱚᱡᱟᱣ ᱞᱟᱹᱜᱤᱫ᱾ ᱪᱮᱫ ᱞᱟᱹᱭ ᱟᱢ ᱵᱟᱝ ᱠᱟᱹᱢᱤ ᱤᱧ ᱜᱮ ᱱᱟᱜ ᱠᱚᱨᱟᱣ ᱦᱩᱭᱩᱜ ᱛᱤᱧᱟ᱾ ᱠᱟᱹᱴᱤᱡ ᱠᱟᱹᱴᱤᱡ ᱦᱮᱞᱯ ᱟᱭ ᱢᱮ ᱛᱟᱞᱟ ᱛᱟᱞᱟ ᱨᱮ᱾ ᱛᱚ ᱟᱜᱮ ᱡᱚᱢ ᱞᱮᱜᱮ ᱞᱟᱝ᱾ ᱦᱳᱭ᱾ ᱥᱚᱠᱛᱚ ᱨᱮᱸᱜᱮᱡ ᱠᱤᱫᱤᱧᱟ᱾ ᱤᱧ ᱦᱚᱸ ᱨᱮᱸᱜᱮᱡ ᱞᱮᱫ ᱞᱤᱧᱟ, ᱟᱨ ᱡᱷᱚᱛᱚ ᱠᱤᱪᱷᱩ ᱢᱟ ᱯᱮᱠᱤᱝ ᱨᱮᱜᱮ ᱢᱮᱱᱟᱜ, ᱪᱮᱫ ᱩᱰᱩᱠ ᱠᱟᱛᱮ ᱡᱚᱢᱟᱹᱧ? ᱟᱨ ᱱᱤᱛᱚᱜ ᱫᱚᱠᱟᱱ ᱥᱮᱱ ᱦᱚᱸ ᱪᱟᱞᱟᱣ ᱦᱚᱸ ᱪᱮᱠᱟ ᱵᱩᱡᱷᱟᱹᱜ ᱛᱟᱹᱱᱤᱧ, ᱢᱟᱱᱮ ᱵᱮᱥ ᱦᱩᱭᱱᱟ ᱟᱹᱜᱩ ᱦᱚᱴᱚ ᱠᱟᱜ ᱞᱟᱝ᱾ ᱦᱳᱭ᱾ ᱡᱚᱢ ᱢᱮ᱾ ᱟᱨ ᱠᱟᱹᱴᱤᱡ ᱨᱤᱵᱷᱤᱭᱩ ᱞᱟᱹᱭ ᱢᱮ, ᱱᱟᱣᱟ ᱳᱱᱟᱨ ᱵᱩᱰᱷᱤᱭᱟᱜ ᱡᱚᱢᱟᱜ ᱪᱮᱠᱟ? ᱛᱮᱦᱮᱧ ᱛᱮᱫ ᱜᱮ ᱨᱟᱹᱥᱠᱟᱹ ᱢᱟᱱ ᱟᱠᱟᱫ ᱢᱮ᱾ ᱟᱵᱟᱨ ᱡᱟᱦᱟᱸᱭ ᱛᱤᱥ ᱮᱢ ᱫᱟᱲᱮᱭᱟᱜᱼᱟᱭ ᱥᱮ ᱵᱟᱝ? ᱯᱨᱚᱛᱷᱚᱢ ᱨᱮᱫᱚ ᱥᱣᱟᱜᱟᱛ ᱢᱟ ᱵᱮᱥ ᱜᱮ ᱛᱟᱦᱮᱱ ᱜᱮᱭᱟ᱾ ᱵᱟᱝ, ᱛᱟᱦᱚᱸ ᱛᱟᱞᱟᱨᱮ ᱚᱠᱟᱨᱮ ᱡᱮ ᱱᱤᱛᱚᱜ ᱚᱠᱟ ᱟᱲᱟᱜ ᱠᱮᱜᱼᱟ ᱞᱟᱝ, ᱚᱸᱰᱮ ᱫᱚ ᱛᱤᱥ ᱦᱚᱸ ᱟᱞᱟᱝ ᱱᱚᱝᱠᱟ ᱥᱣᱟᱜᱟᱛ ᱵᱟᱞᱟᱝ ᱧᱟᱢ ᱟᱠᱟᱫᱟ᱾ ᱛᱟᱨ ᱞᱟᱦᱟᱨᱮ ᱚᱠᱟᱨᱮ ᱛᱟᱦᱮᱱ ᱠᱟᱱ ᱛᱟᱦᱮᱱᱟ, ᱚᱸᱰᱮ ᱩᱱᱤ ᱛᱟᱞᱟ ᱛᱟᱞᱟᱨᱮ ᱩᱱᱤ ᱵᱩᱰᱷᱤ ᱮᱢᱚᱜ ᱠᱟᱱ ᱛᱟᱦᱮᱱᱟ, ᱠᱷᱤᱴᱤᱨ ᱠᱷᱤᱴᱤᱨ ᱦᱩᱭ ᱞᱮᱠᱷᱟᱱ ᱩᱱᱤ ᱵᱩᱰᱷᱤ ᱫᱚ ᱮᱢᱟᱜ ᱠᱟᱱ ᱛᱟᱦᱮᱱᱟ᱾ ᱟᱞᱟᱝ ᱫᱚ ᱵᱟᱭ ᱠᱷᱤᱴᱤᱨ ᱠᱷᱤᱴᱤᱨ ᱜᱮ ᱞᱮᱱᱟ᱾ ᱦᱳᱭ, ᱩᱱᱤ ᱫᱚ ᱟᱨ ᱢᱤᱫᱴᱟᱝ ᱥᱟᱭᱤᱰ ᱨᱮ ᱛᱟᱦᱮᱸ ᱞᱮᱱᱟ, ᱩᱱᱠᱩ ᱥᱟᱞᱟᱜ ᱠᱷᱤᱴᱤᱨ ᱠᱷᱤᱴᱤᱨ ᱛᱟᱦᱮᱸ᱾ ᱯᱟᱨᱯᱷᱮᱠᱴ ᱜᱮᱭᱟ ᱱᱟ? ᱟᱨ ᱱᱚᱣᱟ ᱫᱚ ᱯᱩᱨᱟᱹ ᱟᱹᱰᱤ ᱪᱚᱨᱚᱠ ᱢᱤᱴᱷᱟ ᱢᱤᱴᱷᱟ ᱜᱮᱭᱟ᱾ ᱦᱮᱸ, ᱞᱟᱹᱭ ᱢᱮ᱾ ᱡᱚᱢ ᱦᱚᱲ ᱢᱟ ᱩᱱᱤ᱾ ᱦᱮᱸ, ᱢᱤᱴᱷᱟ ᱡᱚᱢ ᱞᱟᱹᱰᱩ ᱦᱚᱲ᱾ ᱡᱚᱢ ᱦᱚᱲ ᱢᱟ ᱩᱱᱤ᱾ ᱟᱨ ᱚᱱᱟ ᱫᱚ ᱪᱮᱫ ᱠᱟᱱᱟ ᱵᱟᱹᱞᱤᱧ ᱵᱩᱡᱷᱟᱹᱣᱮᱫ ᱞᱤᱧ ᱱᱟᱦᱟᱜ᱾ ᱫᱮᱠᱷᱤ, ᱚᱱᱟ ᱫᱚ ᱟᱹᱭᱩᱵ ᱵᱮᱲᱟ ᱡᱚᱢᱟᱞᱤᱧ ᱠᱟᱱᱟ, ᱚᱱᱟ ᱰᱷᱟᱠᱟ ᱠᱟᱛᱮ ᱫᱚᱦᱚ ᱠᱟᱜ ᱢᱮ᱾ ᱰᱷᱟᱠᱟ ᱠᱟᱜ ᱢᱮ, ᱚᱱᱟ ᱯᱞᱮᱴ ᱛᱮᱜᱮ᱾ ᱯᱞᱮᱴ ᱛᱮᱜᱮ? ᱚᱱᱟ ᱨᱮᱱᱟᱜ ᱯᱞᱮᱴ ᱛᱮᱜᱮ ᱰᱷᱟᱠᱟ ᱠᱟᱜ ᱢᱮ᱾ ᱟᱭᱳ᱾ ᱞᱚᱞᱚ ᱜᱮᱭᱟ᱾ ᱟᱭᱟ᱾ ᱵᱟᱥ᱾ ᱵᱟᱥ, ᱚᱱᱟ ᱫᱚ ᱟᱹᱭᱩᱵ ᱫᱚ ᱠᱷᱟᱹᱡᱟᱹᱲᱤ ᱥᱟᱞᱟᱜ ᱡᱚᱢᱟᱞᱟᱝ᱾ ᱡᱚᱢ ᱞᱮᱜᱮ᱾ ᱚᱱᱟ ᱴᱟᱭᱤᱢ ᱨᱮ ᱧᱮᱞᱮᱫ ᱛᱟᱦᱮᱱᱟ ᱯᱮ, ᱡᱚᱢᱮᱫ ᱛᱟᱦᱮᱱᱟᱞᱤᱧ᱾ ᱚᱱᱟ ᱴᱟᱭᱤᱢ ᱨᱮᱫᱚ ᱮᱠᱪᱩᱭᱮᱞᱤ ᱥᱤᱸᱜᱮᱞ ᱵᱮᱲᱟ ᱛᱟᱦᱮᱸ ᱞᱮᱱᱟ ᱛᱚ, ᱰᱩᱸᱵᱩᱜ ᱯᱤᱴᱷᱟᱹ ᱠᱚ ᱡᱚᱢᱮᱫ ᱛᱟᱦᱮᱱᱟᱞᱤᱧ᱾ ᱟᱨ ᱛᱮᱦᱮᱧ ᱢᱟ ᱵᱟᱹᱞᱤᱧ ᱪᱚᱸᱫᱟ ᱟᱠᱟᱫ ᱞᱤᱧ᱾ ᱛᱮᱦᱮᱧ ᱫᱚ ᱠᱷᱟᱹᱡᱟᱹᱲᱤ ᱟᱨ ᱩᱱᱠᱤᱱ ᱩᱛᱩ ᱮᱢ ᱞᱮᱜᱼᱟ ᱠᱤᱱ, ᱚᱱᱚᱨ ᱵᱩᱰᱷᱤ ᱛᱟᱹᱠᱤᱱ᱾ ᱛᱚ ᱚᱱᱟ ᱛᱮᱜᱮ ᱪᱟᱹᱞᱩᱭᱮᱫᱼᱟ ᱞᱤᱧ᱾ ᱟᱨ ᱛᱟᱞᱟᱨᱮ ᱠᱟᱹᱴᱤᱡ ᱪᱩᱞᱩᱝ ᱚᱱᱟ ᱵᱤᱜᱽ ᱵᱚᱥ ᱠᱚ ᱪᱮᱫ ᱠᱚᱪᱚᱝ ᱫᱮᱠᱷᱟᱣ ᱦᱚᱪᱚᱧ ᱜᱮᱭᱟ ᱡᱚᱵᱚᱨᱡᱚᱥᱛᱤ, ᱚᱱᱟᱜᱮ ᱧᱮᱞ ᱠᱟᱛᱮ᱾ ᱤᱧ ᱢᱟ ᱡᱟᱹᱯᱤᱫ ᱩᱛᱟᱹᱨ ᱞᱮᱧ ᱯᱩᱨᱟᱹ᱾ ᱦᱳᱭ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ ᱱᱟᱜ᱾ ᱟᱥᱟᱭᱟᱹᱧ ᱱᱚᱣᱟ ᱵᱷᱤᱰᱤᱭᱳ ᱠᱩᱥᱤᱭᱟᱜᱼᱟ ᱯᱮ᱾ ᱦᱩᱰᱤᱧ ᱥᱟ ᱵᱞᱚᱜ ᱛᱟᱦᱮᱸ ᱞᱮᱱᱟ, ᱱᱚᱣᱟ ᱜᱮ ᱪᱮᱠᱟ ᱢᱟᱱᱮ ᱥᱤᱯᱴᱤᱝ ᱠᱮᱜᱼᱟ ᱞᱤᱧ ᱱᱟᱣᱟ ᱡᱟᱭᱜᱟ ᱛᱮ᱾ ᱩᱱᱤ ᱱᱚᱛᱮ ᱠᱷᱚᱱ ᱱᱟᱜ, ᱱᱚᱰᱮ ᱠᱷᱚᱱ ᱱᱟᱣᱟ ᱱᱟᱣᱟ ᱵᱷᱤᱰᱤᱭᱳ ᱱᱟᱜ ᱧᱮᱞᱟ ᱯᱮ᱾ ᱟᱥᱟᱭᱮᱫᱼᱟ ᱞᱤᱧ᱾ ᱮᱠᱪᱩᱭᱮᱞᱤ ᱱᱤᱭᱟᱹ ᱥᱮᱨᱢᱟ, ᱢᱟᱱᱮ ᱱᱚᱣᱟ ᱪᱟᱞᱟᱣᱮᱱ ᱥᱮᱨᱢᱟ ᱵᱟᱹᱞᱤᱧ ᱵᱮᱱᱟᱣ ᱟᱠᱟᱫ ᱞᱤᱧ᱾ ᱥᱚᱢᱚᱭ ᱵᱟᱝ ᱦᱩᱭᱩᱜ ᱠᱟᱱ ᱛᱟᱦᱮᱱᱟ, ᱫᱤᱱ ᱨᱮ ᱰᱤᱭᱩᱴᱤ ᱧᱩᱨᱩᱜ ᱠᱟᱱᱟ᱾ ᱛᱚ ᱟᱥᱟᱭᱟᱹᱧ ᱵᱟᱹᱭ ᱵᱟᱹᱭ ᱛᱮ ᱵᱷᱤᱰᱤᱭᱳ ᱱᱟᱜ ᱧᱟᱢᱟ ᱯᱮ᱾ ᱛᱚ ᱛᱟᱺᱜᱤ ᱨᱮ ᱛᱟᱦᱮᱱ ᱛᱟᱵᱚᱱ ᱯᱮ ᱥᱟᱶᱛᱮ ᱱᱚᱝᱠᱟ ᱜᱮ, ᱟᱨ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱯᱮ᱾ ᱛᱚ ᱢᱟ ᱛᱚᱵᱮ ᱫᱮᱠᱷᱟ ᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾